ᱡᱚᱦᱟᱨ ᱜᱮ ᱜᱟᱛᱮ ᱠᱚ, ᱡᱚᱛᱚ ᱠᱚ ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱧᱮᱞ ᱮᱫᱟ ᱯᱮ, ᱤᱧ ᱫᱚ ᱛᱮᱦᱮᱧ ᱫᱚ ᱟᱞᱮᱭᱟᱜ ᱵᱟᱲᱜᱮ ᱨᱮᱜᱮ ᱢᱤᱱᱟᱹᱧᱟ᱾ ᱟᱨ ᱛᱮᱦᱮᱧ ᱫᱚ ᱢᱤᱫᱴᱮᱱ ᱟᱹᱰᱤ ᱫᱩᱠ ᱠᱷᱚᱵᱚᱨᱤᱧ ᱞᱟᱹᱭ ᱟᱯᱮ ᱛᱟᱵᱚᱱᱟ᱾ ᱛᱚ ᱫᱮᱞᱟ ᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱤᱧ ᱫᱚ ᱚᱲᱟᱜ ᱨᱮ ᱛᱟᱦᱮᱸ ᱛᱟᱦᱮᱸ ᱛᱮ ᱢᱤᱫᱴᱮᱱ ᱤᱧ ᱠᱟᱹᱢᱤᱭᱮᱫ ᱛᱟᱵᱚᱱᱟ᱾ ᱟᱨ ᱠᱟᱹᱢᱤ ᱫᱚ ᱱᱟᱜ ᱪᱮᱫ ᱠᱟᱱᱟ, ᱛᱚ ᱵᱷᱤᱰᱤᱭᱳ ᱨᱮ ᱛᱟᱦᱮᱱ ᱛᱟᱵᱚᱱ ᱯᱮ ᱱᱟᱜ, ᱤᱧ ᱞᱟᱹᱭ ᱟᱯᱮ ᱠᱟᱱ ᱛᱟᱵᱚᱱᱟ᱾ ᱛᱚ ᱜᱟᱛᱮ ᱠᱚ, ᱟᱨ ᱢᱟᱲᱟᱝ ᱨᱮ ᱵᱟᱹᱧ ᱞᱟᱹᱭᱟᱫ ᱯᱮᱭᱟ, ᱛᱮᱦᱮᱧ ᱫᱚ ᱫᱩᱠ ᱠᱷᱚᱵᱚᱨᱤᱧ ᱞᱟᱹᱭ ᱟᱯᱮ ᱛᱟᱵᱚᱱᱟ᱾ ᱛᱚ ᱜᱟᱛᱮ ᱠᱚ, ᱫᱩᱠ ᱠᱷᱚᱵᱚᱨ ᱫᱚ ᱱᱚᱣᱟ ᱜᱮ ᱠᱟᱱᱟ, ᱟᱞᱮᱨᱮᱱ ᱡᱟᱦᱟᱸᱭ ᱢᱟᱲᱟᱝ ᱰᱟᱝᱨᱟ ᱡᱟᱦᱟᱸᱭ ᱯᱮ ᱧᱮᱞ ᱞᱮᱫ ᱠᱤᱱ ᱛᱟᱵᱚᱱᱟ, ᱩᱱᱠᱤᱱ ᱫᱚ ᱱᱟᱜ ᱞᱮ ᱟᱹᱠᱷᱨᱤᱧ ᱠᱟᱜ ᱠᱤᱱᱟ᱾ ᱟᱨ ᱟᱹᱠᱷᱨᱤᱧ ᱠᱟᱜ ᱠᱤᱱᱟᱞᱮ ᱱᱤᱭᱟᱹ ᱠᱷᱟᱹᱛᱤᱨ ᱜᱮ, ᱩᱱᱠᱤᱱ ᱫᱚ ᱵᱚᱭᱚᱥ ᱠᱤᱱ ᱵᱚᱭᱚᱥ ᱧᱚᱜ ᱞᱮᱱᱟ ᱠᱤᱱ ᱟᱨ ᱟᱹᱰᱤ ᱪᱚᱨᱟ ᱠᱤᱱ ᱪᱮᱫ ᱞᱮᱫᱟ᱾ ᱫᱟᱲᱮ ᱫᱟᱲᱮ ᱛᱮ ᱜᱚᱴ ᱨᱮ ᱵᱟᱝ ᱠᱚ ᱧᱮᱞ ᱫᱟᱲᱮᱭᱟᱠᱤᱱ ᱠᱟᱱ ᱛᱟᱦᱮᱱᱟ, ᱫᱟᱲᱮᱜ ᱛᱟᱦᱮᱱᱟᱠᱤᱱ ᱟᱨ ᱫᱟᱲᱮ ᱫᱟᱲᱮ ᱛᱮ ᱟᱯᱷᱚᱨ ᱠᱚ ᱦᱩᱲᱩ ᱠᱚᱠᱤᱱ ᱡᱚᱢᱮᱫ ᱛᱟᱦᱮᱱᱟ᱾ ᱚᱱᱟ ᱠᱷᱟᱹᱛᱤᱨ ᱛᱮ ᱟᱹᱠᱷᱨᱤᱧ ᱦᱩᱭᱱᱟ᱾ ᱵᱟᱝᱠᱷᱟᱱ ᱵᱚᱦᱩᱛ ᱦᱚᱲ ᱯᱮ ᱯᱨᱚᱥᱱᱚᱭᱟ ᱡᱮ ᱰᱟᱝᱨᱟ ᱠᱚᱫᱚ ᱵᱟᱝ ᱟᱹᱠᱷᱨᱤᱧ ᱨᱮᱱᱟᱜ ᱠᱟᱱᱟ ᱡᱚᱞᱦᱟ ᱴᱷᱮᱡ ᱫᱚ ᱱᱟᱦᱟᱜ, ᱟᱨ ᱡᱚᱞᱦᱟ ᱴᱷᱮᱡ ᱜᱮ ᱟᱹᱠᱷᱨᱤᱧ ᱦᱩᱭᱱᱟ᱾ ᱛᱚ ᱟᱹᱠᱷᱨᱤᱧ ᱨᱮᱱᱟᱜ ᱟᱥᱚᱞ ᱨᱤᱡᱟᱭᱤᱱ ᱫᱚ ᱚᱱᱟ ᱜᱮ ᱠᱟᱱᱟ ᱡᱮ ᱠᱟᱹᱴᱤᱡ ᱵᱚᱭᱚᱥ ᱞᱮᱱᱟ ᱠᱤᱱ ᱟᱨ ᱜᱚᱴ ᱨᱮ ᱵᱟᱝ ᱠᱚ ᱧᱮᱞ ᱫᱟᱲᱮᱭᱟᱠᱤᱱ ᱠᱟᱱ ᱛᱟᱦᱮᱱᱟ, ᱫᱟᱲᱮᱜ ᱛᱟᱦᱮᱱᱟᱠᱤᱱ ᱦᱩᱲᱩ ᱡᱚᱢ ᱞᱟᱹᱜᱤᱫ ᱛᱮ᱾ ᱛᱚ ᱚᱱᱟ ᱠᱷᱟᱹᱛᱤᱨ ᱛᱮ ᱦᱟᱸᱜ ᱟᱞᱮ ᱡᱟᱦᱟᱸᱭ ᱱᱟᱣᱟ ᱰᱟᱝᱨᱟ ᱞᱮ ᱦᱟᱛᱟᱣ ᱠᱟᱜ ᱠᱤᱱᱟ ᱦᱟᱸᱜ, ᱟᱫᱚ ᱩᱱᱠᱤᱱ ᱰᱟᱝᱨᱟ ᱠᱚᱜᱮ ᱱᱟᱜ ᱱᱤᱛᱚᱜ ᱫᱚ ᱧᱮᱞ ᱦᱩᱭᱩᱜ ᱠᱟᱱᱟ᱾ ᱟᱨ ᱜᱚᱴ ᱫᱚ ᱵᱟᱞᱮ ᱠᱩᱞᱤ ᱠᱤᱱᱟ ᱦᱟᱸᱜ, ᱱᱤᱛᱚᱜ ᱫᱚ ᱚᱲᱟᱜ ᱨᱮᱜᱮ ᱧᱮᱞ ᱵᱟᱲᱟ ᱦᱩᱭᱩᱜ ᱠᱟᱱᱟ᱾ ᱛᱚ ᱵᱟᱲᱜᱮ ᱦᱮᱱᱟᱜᱼᱟ ᱱᱚᱣᱟ ᱴᱷᱮᱡ, ᱟᱞᱮᱭᱟᱜ ᱚᱲᱟᱜ ᱥᱩᱨ ᱨᱮᱜᱮ᱾ ᱛᱚ ᱱᱚᱰᱮ ᱜᱮ ᱦᱟᱸᱜ ᱠᱷᱤᱞ ᱜᱮᱭᱟ, ᱟᱫᱚ ᱱᱚᱰᱮ ᱜᱮ ᱦᱟᱸᱜ ᱵᱟᱵᱮᱨ ᱛᱮ ᱛᱚᱞ ᱠᱟᱠᱤᱱ ᱦᱩᱭᱩᱜ ᱠᱟᱱᱟ ᱟᱨ ᱩᱱᱠᱤᱱ ᱜᱮ ᱫᱟᱜ ᱠᱚ ᱟᱹᱜᱩ ᱠᱤᱱ ᱦᱩᱭᱩᱜ ᱠᱟᱱᱟ ᱟᱨ ᱥᱚᱢᱚᱭ ᱥᱚᱢᱚᱭ ᱩᱪᱟᱹᱲ ᱠᱟᱠᱤᱱ ᱦᱩᱭᱩᱜ ᱠᱟᱱᱟ᱾ ᱛᱚ ᱱᱟᱦᱟᱜ ᱚᱱᱟ ᱜᱮ ᱠᱟᱹᱢᱤ ᱵᱟᱲᱟ ᱦᱩᱭᱩᱜ ᱠᱟᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱱᱚᱜᱼᱚᱭ ᱱᱚᱰᱮ ᱠᱤᱱ ᱟᱹᱛᱤᱧ ᱠᱟᱱ ᱛᱟᱵᱚᱱᱟ᱾ ᱛᱚ ᱱᱩᱠᱤᱱ ᱜᱮ ᱱᱟᱦᱟᱜ, ᱩᱱᱠᱤᱱ ᱴᱟᱜ ᱟᱹᱠᱷᱨᱤᱧ ᱠᱟᱛᱮ ᱫᱚ ᱱᱩᱠᱤᱱ ᱜᱮ ᱦᱟᱛᱟᱣ ᱦᱩᱭ ᱠᱟᱱᱟ᱾ ᱛᱚ ᱧᱮᱞᱮᱫ ᱠᱤᱱ ᱛᱟᱵᱚᱱᱟᱯᱮ ᱟᱨ ᱧᱮᱞ ᱠᱤᱱ ᱛᱟᱵᱚᱱ ᱯᱮ, ᱟᱵᱚᱴ ᱜᱮᱭᱟ ᱠᱤᱱ, ᱢᱟᱱᱮ ᱢᱮᱱ ᱫᱚ ᱱᱟᱦᱟᱜ ᱵᱟᱝ ᱠᱚ ᱥᱤ ᱠᱟᱜ ᱠᱤᱱᱟ᱾ ᱛᱚ ᱧᱮᱞ ᱠᱟᱛᱮ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ ᱪᱮᱫ ᱞᱮᱠᱟ ᱦᱮᱱᱟᱜ ᱠᱤᱱᱟ, ᱱᱟᱯᱟᱭ ᱢᱮᱱᱟᱜ ᱠᱤᱱᱟ ᱥᱮ ᱵᱟᱝ᱾ ᱟᱨ ᱢᱟᱲᱟᱝ ᱵᱷᱤᱰᱤᱭᱳ ᱨᱮᱯᱮ ᱧᱮᱞ ᱠᱟᱜ ᱠᱤᱱ ᱜᱮᱭᱟ, ᱤᱧ ᱨᱮᱱ ᱡᱟᱦᱟᱸᱭ ᱢᱟᱲᱟᱝ ᱨᱮᱱ ᱰᱟᱝᱨᱟ ᱠᱤᱱ ᱛᱟᱦᱮᱸ ᱠᱟᱱᱟ, ᱩᱱᱠᱤᱱ ᱦᱚᱸᱯᱮ ᱧᱮᱞ ᱞᱮᱫ ᱠᱤᱱ ᱛᱟᱵᱚᱱ ᱜᱮᱭᱟ᱾ ᱛᱚ ᱩᱱᱠᱤᱱ ᱜᱮ ᱱᱟᱯᱟᱭ ᱠᱤᱱ ᱛᱟᱦᱮᱸ ᱠᱟᱱᱟ ᱥᱮ ᱱᱩᱠᱤᱱ ᱱᱟᱯᱟᱭ ᱦᱮᱱᱟᱜ ᱠᱤᱱᱟ, ᱠᱟᱹᱴᱤᱡ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚ ᱱᱩᱠᱤᱱ ᱟᱞᱟᱝ ᱧᱮᱞ ᱫᱟᱲᱮᱭᱟᱠᱤᱱ ᱠᱟᱱᱟ ᱯᱮ, ᱱᱚᱜᱼᱚᱭ ᱵᱟᱵᱮᱨ ᱛᱮ ᱛᱚᱞ ᱦᱩᱭ ᱠᱟᱱᱟ, ᱱᱚᱰᱮ ᱠᱷᱩᱱᱴᱤ ᱦᱮᱱᱟᱜᱼᱟ, ᱚᱱᱮ ᱧᱮᱞ ᱫᱟᱲᱮᱭᱟᱜ ᱠᱟᱱᱟ ᱯᱮ᱾ ᱟᱨ ᱚᱱᱟ ᱠᱷᱩᱱᱴᱤ ᱨᱮᱜᱮ ᱵᱟᱵᱮᱨ ᱛᱮ ᱛᱚᱞ ᱠᱟᱠᱤᱱ ᱦᱩᱭᱩᱜ ᱠᱟᱱᱟ᱾ ᱥᱚᱵ ᱥᱚᱢᱚᱭ ᱛᱚ ᱱᱚᱛᱮ ᱨᱮ ᱵᱟᱝ ᱛᱟᱦᱮᱱ ᱦᱩᱭᱩᱜ ᱠᱟᱱᱟ, ᱚᱲᱟᱜ ᱠᱚ ᱥᱮᱫ ᱦᱚᱸ ᱛᱷᱚᱲᱟ ᱛᱷᱚᱲᱤ ᱠᱟᱹᱢᱤ ᱢᱮᱱᱟᱜᱼᱟ᱾ ᱟᱫᱚ ᱚᱱᱟ ᱠᱚ ᱧᱮᱞ ᱦᱩᱭᱩᱜ ᱠᱟᱱᱟ, ᱚᱱᱟᱛᱮ ᱱᱚᱰᱮ ᱛᱚᱞ ᱠᱟᱠᱤᱱ ᱦᱩᱭᱩᱜ ᱠᱟᱱᱟ᱾ ᱟᱨ ᱱᱟᱣᱟ ᱰᱟᱝᱨᱟ ᱜᱚᱴ ᱨᱮᱦᱚᱸ ᱛᱚ ᱵᱟᱹᱠᱤᱱ ᱛᱟᱦᱮᱱᱟ, ᱜᱚᱴ ᱨᱮᱫᱚ ᱱᱟᱦᱟᱜ ᱵᱟᱝ ᱠᱚ ᱧᱮᱞ ᱫᱟᱲᱮᱭᱟᱠᱤᱱᱟ᱾ ᱟᱨ ᱜᱚᱴ ᱨᱮᱦᱚᱸ ᱮᱠᱟᱭ ᱛᱮᱜᱮ ᱢᱤᱫ ᱦᱚᱲ ᱛᱮᱜᱮ ᱜᱩᱯᱤᱭᱮᱫ ᱠᱚᱣᱟᱭ᱾ ᱛᱚ ᱩᱱᱟᱹᱜ ᱥᱟᱸᱜᱮ ᱰᱟᱝᱨᱤ ᱜᱩᱯᱤ ᱟᱨ ᱱᱟᱣᱟ ᱰᱟᱝᱨᱟ ᱱᱩᱠᱤᱱ ᱫᱚ ᱦᱟᱸᱜ ᱡᱮᱦᱮᱛᱩ ᱵᱟᱝᱠᱤᱱ ᱢᱮᱥᱟᱜᱼᱟ, ᱚᱱᱟ ᱦᱤᱥᱟᱹᱵ ᱛᱮ ᱜᱚᱴ ᱨᱮᱫᱚ ᱵᱟᱝ ᱤᱫᱤ ᱠᱟᱹᱠᱤᱱ ᱦᱩᱭᱩᱜ ᱠᱟᱱᱟ᱾ ᱛᱚ ᱚᱱᱟᱛᱮ ᱱᱟᱦᱟᱜ ᱱᱚᱰᱮ ᱚᱲᱟᱜ ᱥᱩᱨ ᱨᱮᱜᱮ ᱫᱚᱦᱚ ᱦᱩᱭᱩᱜ ᱠᱟᱱᱟ᱾ ᱱᱚᱰᱮ ᱜᱮ ᱧᱮᱞ ᱫᱟᱲᱮᱭᱟᱜ ᱠᱟᱱ ᱛᱟᱵᱚᱱᱟ ᱯᱮ, ᱱᱮᱜᱼᱮ ᱱᱤᱝᱠᱟᱹ ᱠᱷᱤᱞ ᱵᱟᱲᱜᱮ ᱦᱮᱱᱟᱜᱼᱟ ᱟᱞᱮᱭᱟᱜ ᱚᱲᱟᱜ ᱥᱩᱨ ᱨᱮᱜᱮ, ᱦᱟᱱᱮ ᱦᱟᱱᱟᱴᱟᱜ ᱟᱞᱮ ᱚᱲᱟᱜ ᱠᱟᱱᱟ᱾ ᱛᱚ ᱚᱸᱰᱮ ᱜᱮ ᱱᱟᱦᱟᱜ ᱛᱚᱞ ᱠᱟᱹᱠᱤᱱ ᱦᱩᱭᱩᱜ ᱠᱟᱱᱟ᱾ ᱛᱚ ᱜᱟᱛᱮ ᱠᱚ, ᱟᱞᱮ ᱥᱮᱫ ᱫᱚ ᱱᱟᱦᱟᱜ ᱦᱚᱞᱟ ᱢᱟᱦᱫᱮᱨ ᱠᱷᱚᱱ ᱫᱚ ᱯᱷᱮᱨ ᱟᱹᱰᱤ ᱜᱮ ᱥᱤᱛᱩᱝ ᱮᱫᱟᱭ, ᱟᱨ ᱱᱚᱣᱟ ᱥᱤᱛᱩᱝ ᱧᱮᱞ ᱠᱟᱛᱮ ᱢᱚᱱᱮ ᱠᱚ ᱢᱤᱫ ᱠᱟᱹᱴᱤᱡ ᱴᱚᱥ ᱜᱮ ᱵᱩᱡᱷᱟᱹᱜ ᱠᱟᱱᱟ, ᱡᱮᱦᱮᱛᱩ ᱦᱩᱲᱩ ᱠᱚᱫᱚ ᱨᱚᱦᱚᱭ ᱫᱚ ᱡᱚᱛᱚ ᱜᱮ ᱨᱚᱦᱚᱭ ᱠᱟᱱᱟ ᱵᱟᱹᱫᱽ ᱵᱟᱹᱭᱦᱟᱹᱲ᱾ ᱛᱚ ᱟᱞᱮ ᱥᱮᱫ ᱫᱚ ᱱᱟᱦᱟᱜ ᱱᱟᱥᱮᱱᱟᱜ ᱫᱟᱜ ᱮ ᱠᱚᱱᱴᱨᱳᱞ ᱞᱮᱠᱷᱟᱱ ᱜᱮ ᱱᱟᱦᱟᱜ ᱵᱟᱹᱫᱽ ᱠᱷᱮᱛ ᱠᱚᱫᱚ ᱡᱚᱞᱫᱤ ᱜᱮ ᱟᱸᱡᱮᱫᱚᱜᱼᱟ, ᱟᱨ ᱜᱤᱛᱤᱞ ᱦᱟᱥᱟ ᱠᱟᱱᱛᱮ ᱠᱷᱮᱛ ᱠᱚ ᱟᱸᱡᱮᱫ ᱞᱮᱱᱠᱷᱟᱱ ᱡᱚᱞᱫᱤ ᱜᱮ ᱦᱩᱲᱩ ᱠᱚ ᱜᱚᱡᱚᱜ ᱨᱮᱱᱟᱜ ᱥᱚᱢᱵᱷᱟᱵᱚᱱᱟ ᱛᱟᱦᱮᱱᱟ᱾ ᱛᱚ ᱚᱱᱟᱛᱮ ᱱᱚᱣᱟ ᱦᱚᱞᱟ ᱢᱟᱦᱫᱮᱨ ᱠᱷᱚᱱ ᱵᱟᱨ ᱯᱮ ᱫᱤᱱ ᱥᱤᱛᱩᱝ ᱦᱩᱭᱮᱱ ᱛᱮ ᱱᱟᱦᱟᱜ ᱢᱤᱫ ᱠᱟᱹᱴᱤᱡ ᱢᱚᱱ ᱠᱚ ᱴᱷᱤᱠ ᱵᱟᱝ ᱵᱩᱡᱩᱜ ᱠᱟᱱᱟ, ᱨᱚᱦᱚᱭ ᱠᱟᱛᱮ ᱦᱚᱸ ᱡᱩᱫᱤ ᱵᱟᱝ ᱦᱩᱭᱩᱜᱼᱟ ᱛᱚ ᱩᱱᱟᱹᱜ ᱠᱷᱟᱴᱟᱣ ᱠᱟᱛᱮ ᱠᱷᱚᱨᱪᱟ ᱠᱟᱛᱮ ᱛᱚ ᱢᱤᱫ ᱠᱟᱹᱴᱤᱡ ᱴᱷᱤᱠ ᱵᱟᱝ ᱵᱩᱡᱩᱜᱼᱟ, ᱚᱱᱟᱛᱮ ᱢᱚᱱ ᱠᱚ ᱢᱤᱫ ᱠᱟᱹᱴᱤᱡ ᱠᱷᱟᱨᱟᱯ ᱵᱩᱡᱷᱟᱹᱜ ᱠᱟᱱᱟ᱾ ᱟᱨ ᱱᱮᱛᱟᱨ ᱫᱚ ᱵᱷᱟᱫᱚᱨ ᱵᱚᱸᱜᱟ ᱠᱟᱱᱟ, ᱟᱨ ᱵᱷᱟᱫᱚᱨ ᱵᱚᱸᱜᱟ ᱨᱮ ᱡᱩᱫᱤ ᱵᱟᱭ ᱡᱟᱹᱯᱩᱫᱟ ᱛᱚ ᱢᱮᱱᱟᱠᱚ ᱵᱷᱟᱫᱚᱨ ᱵᱚᱸᱜᱟ ᱨᱮ ᱵᱟᱭ ᱫᱟᱜ ᱡᱟᱹᱯᱩᱫ ᱞᱮᱠᱷᱟᱱ ᱫᱚ ᱦᱩᱲᱩ ᱫᱚ ᱵᱮᱥ ᱫᱚ ᱵᱟᱝ ᱦᱩᱭᱩᱜᱼᱟ, ᱚᱱᱟᱛᱮ ᱢᱤᱫ ᱠᱟᱹᱴᱤᱡ ᱢᱚᱱ ᱠᱷᱟᱨᱟᱯ ᱵᱩᱡᱷᱟᱹᱜ ᱠᱟᱱᱟ᱾ ᱟᱨ ᱵᱟᱹᱠᱤ ᱫᱚ ᱱᱟᱦᱟᱜ ᱠᱤᱪᱷᱩ ᱵᱟᱝ, ᱚᱲᱟᱜ ᱠᱚᱨᱮ ᱜᱮ ᱛᱟᱦᱮᱱ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱱᱩᱠᱤᱱ ᱜᱮ ᱧᱮᱞ ᱵᱟᱲᱟ ᱦᱩᱭᱩᱜ ᱠᱟᱱᱟ, ᱟᱨ ᱵᱟᱦᱨᱮ ᱥᱮᱫ ᱫᱚ ᱱᱟᱦᱟᱜ ᱵᱟᱹᱧ ᱥᱮᱱ ᱟᱠᱟᱱ ᱛᱟᱵᱚᱱᱟ᱾ ᱱᱚᱛᱮ ᱨᱮ ᱢᱤᱫᱴᱟᱝ ᱦᱮᱱᱟᱭᱟ, ᱱᱚᱰᱮ ᱵᱩᱨᱩᱢ ᱟᱠᱟᱱ ᱛᱟᱵᱚᱱᱟ, ᱧᱮᱞᱮ ᱠᱟᱱ ᱛᱟᱵᱚᱱᱟ ᱯᱮ, ᱱᱚᱜᱼᱚᱭ ᱟᱞᱮ ᱨᱮᱱ ᱢᱮᱨᱚᱢ ᱠᱟᱱᱟᱭ, ᱵᱟᱨᱭᱟ ᱦᱮᱱᱟᱜ ᱠᱤᱱ ᱛᱟᱞᱮᱭᱟ᱾ ᱱᱚᱰᱮ ᱢᱤᱫᱴᱟᱝ ᱵᱩᱨᱩᱢ ᱟᱠᱟᱱᱟ ᱟᱨ ᱱᱚᱜᱼᱚᱭ ᱱᱚᱰᱮ ᱦᱮᱱᱟᱭᱟ ᱢᱤᱫᱴᱟᱝ᱾ ᱱᱩᱭ ᱩᱱᱤ ᱵᱩᱨᱩᱢ ᱟᱠᱟᱱᱟᱭ, ᱱᱩᱭᱴᱟᱜ ᱠᱟᱱᱟᱭ᱾ ᱟᱨ ᱩᱱᱠᱤᱱ ᱫᱚ ᱱᱟᱦᱟᱜ ᱚᱠᱚᱭ ᱨᱮᱱ ᱠᱟᱱ ᱪᱚᱠᱤᱱ᱾ ᱟᱨ ᱟᱞᱮ ᱨᱮᱱ ᱫᱚ ᱠᱟᱹᱴᱤᱡ ᱠᱟᱹᱴᱤᱡ ᱟᱨ ᱵᱟᱨᱭᱟ ᱦᱚᱯᱚᱱ ᱦᱮᱱᱟᱜ ᱠᱤᱱᱟ᱾ ᱦᱚᱯᱚᱱ ᱫᱚ ᱱᱟᱦᱟᱜ ᱱᱩᱭᱴᱟᱜ ᱮᱸᱜᱟ ᱨᱮᱱ ᱠᱟᱱᱟ ᱠᱤᱱ᱾ ᱟᱫᱚ ᱱᱩᱠᱤᱱ ᱦᱚᱸ ᱛᱚᱞ ᱠᱟᱹᱠᱤᱱ ᱦᱩᱭᱩᱜ ᱠᱟᱱᱟ, ᱪᱮᱫᱟᱜ ᱥᱮ ᱵᱟᱝ ᱛᱚᱞ ᱠᱟᱹᱠᱤᱱ ᱞᱮᱠᱷᱟᱱ ᱱᱚᱣᱟ ᱟᱞᱮᱭᱟᱜ ᱥᱩᱨ ᱨᱮᱜᱮ ᱦᱮᱱᱟᱜᱼᱟ ᱦᱩᱲᱩ ᱠᱚ ᱱᱟᱦᱟᱜ᱾ ᱟᱫᱚ ᱱᱚᱣᱟ ᱠᱚ, ᱱᱚᱣᱟ ᱵᱟᱲᱜᱮ ᱞᱟᱛᱟᱨ ᱥᱮᱫ ᱠᱚ ᱟᱬᱜᱚᱱ ᱠᱟᱱᱟ ᱟᱨ ᱠᱚ ᱡᱚᱢᱮᱜᱼᱟ, ᱚᱱᱟ ᱦᱤᱥᱟᱹᱵ ᱛᱮ ᱛᱚᱞ ᱠᱟᱹᱠᱤᱱ ᱦᱩᱭᱩᱜ ᱠᱟᱱᱟ᱾ ᱟᱨ ᱱᱮᱜᱼᱮ ᱱᱤᱝᱠᱟ ᱜᱮᱠᱚ ᱡᱚᱢ ᱵᱟᱲᱟ ᱦᱚᱪᱚᱭᱮᱫᱟ ᱠᱤᱪᱷᱩ ᱠᱤᱪᱷᱩ ᱦᱚᱲ, ᱰᱟᱝᱨᱤ ᱢᱮᱨᱚᱢ ᱠᱚ ᱵᱟᱝ ᱠᱚ ᱛᱚᱞ ᱥᱟᱢᱴᱟᱣᱮᱫ ᱠᱚᱣᱟ᱾ ᱚᱱᱟᱛᱮ ᱧᱮᱞ ᱫᱟᱲᱮᱭᱟᱜ ᱠᱟᱱ ᱛᱟᱵᱚᱱᱟ ᱯᱮ, ᱫᱮᱞᱟ ᱤᱧ ᱩᱫᱩᱜ ᱟᱯᱮ ᱠᱟᱱ ᱛᱟᱵᱚᱱᱟ᱾ ᱚᱱᱮ ᱧᱮᱞᱚᱜ ᱠᱟᱱᱟ ᱱᱚᱣᱟ ᱠᱚᱱᱟᱲ ᱠᱚ ᱥᱮᱫ ᱠᱚ ᱡᱚᱢ ᱦᱚᱪᱚ ᱠᱟᱫᱟ᱾ ᱧᱮᱞᱮᱫ ᱛᱟᱵᱚᱱᱟ ᱯᱮ, ᱱᱚᱣᱟ ᱟᱲᱮ ᱟᱲᱮ ᱛᱮᱠᱚ ᱡᱚᱢ ᱦᱚᱪᱚ ᱠᱟᱫᱟ ᱰᱟᱝᱨᱤ ᱴᱷᱮᱱ ᱥᱮ ᱢᱮᱨᱚᱢ ᱴᱷᱮᱱ᱾ ᱧᱮᱞᱮᱫ ᱛᱟᱵᱚᱱᱟ ᱯᱮ, ᱚᱱᱟ ᱠᱚᱨᱮ ᱛᱷᱚᱲᱟ ᱛᱷᱚᱲᱤ ᱠᱚ ᱡᱚᱢ ᱦᱚᱪᱚ ᱠᱟᱫᱟ᱾ ᱚᱱᱟ ᱦᱤᱥᱟᱹᱵ ᱛᱮ ᱱᱟᱦᱟᱜ ᱛᱚᱞ ᱯᱟᱲᱟᱜ ᱠᱟᱠᱚ ᱦᱩᱭᱩᱜ ᱠᱟᱱ ᱜᱮᱭᱟ᱾ ᱰᱟᱝᱨᱤᱭᱟᱜ ᱢᱮᱨᱚᱢᱟᱜ ᱫᱚ ᱵᱟᱝ ᱠᱟᱱᱟ, ᱱᱚᱣᱟ ᱫᱚ ᱫᱳᱥ ᱫᱚ ᱦᱚᱲᱟᱜ ᱠᱟᱱ ᱜᱮᱭᱟ, ᱡᱮᱦᱮᱛᱩ ᱱᱮᱛᱟᱨ ᱫᱚ ᱟᱵᱟᱫ ᱫᱤᱱ ᱠᱟᱱᱟ, ᱛᱚᱞ ᱥᱟᱢᱴᱟᱣ ᱠᱟᱛᱮ ᱰᱟᱝᱨᱤ ᱢᱮᱨᱚᱢ ᱠᱚᱫᱚ ᱫᱚᱦᱚ ᱨᱮᱱᱟᱜ ᱠᱟᱱᱟ᱾ ᱛᱚ ᱜᱟᱛᱮ ᱠᱚ, ᱱᱚᱜᱼᱚᱭ ᱤᱧᱟᱹᱜ ᱛᱟᱭᱱᱚᱢ ᱨᱮ ᱡᱟᱦᱟᱸ ᱠᱷᱮᱛ ᱯᱮ ᱧᱮᱞᱮᱫ ᱛᱟᱵᱚᱱᱟ, ᱱᱚᱣᱟ ᱠᱷᱮᱛ ᱫᱚ ᱱᱟᱦᱟᱜ ᱟᱞᱮᱭᱟᱜ ᱠᱟᱱ ᱜᱮᱭᱟ᱾ ᱱᱚᱜᱼᱚᱭ ᱦᱚᱯᱚᱱ ᱦᱚᱯᱚᱱ ᱦᱩᱰᱤᱧ ᱦᱩᱰᱤᱧ ᱢᱮᱱᱟᱜᱼᱟ᱾ ᱛᱚ ᱱᱚᱜᱼᱚ ᱱᱚᱝᱠᱟ ᱜᱮ ᱱᱟᱦᱟᱜ ᱟᱞᱮᱭᱟᱜ ᱠᱷᱮᱛ ᱠᱚᱫᱚ ᱦᱩᱰᱤᱧ ᱦᱩᱰᱤᱧ ᱜᱮ ᱢᱮᱱᱟᱜ ᱵᱟᱲᱟ ᱟᱠᱟᱫᱟ᱾ ᱵᱷᱤᱰᱤᱭᱳ ᱠᱚᱨᱮ ᱯᱨᱟᱭᱤᱧ ᱩᱫᱩᱜ ᱵᱟᱲᱟ ᱟᱠᱟᱫ ᱯᱮ ᱛᱟᱵᱚᱱ ᱜᱮᱭᱟ᱾ ᱱᱚᱣᱟ ᱠᱷᱚᱡ ᱥᱟᱫᱷᱟᱨᱚᱱ ᱞᱟᱹᱴᱩ ᱞᱟᱹᱴᱩ ᱦᱮᱱᱟᱜᱼᱟ᱾ ᱟᱨ ᱦᱩᱲᱩ ᱠᱚᱫᱚ ᱱᱮᱜᱼᱮ ᱱᱤᱝᱠᱟ ᱜᱮ ᱱᱟᱦᱟᱜ ᱡᱚᱛᱚ ᱠᱷᱮᱛ ᱨᱮ ᱦᱮᱱᱟᱜ ᱛᱟᱞᱮᱭᱟ᱾ ᱵᱟᱨᱭᱟ ᱯᱮᱭᱟ ᱨᱮ ᱠᱷᱟᱹᱞᱤ ᱛᱟᱭᱚᱢ ᱨᱮ ᱨᱚᱦᱚᱭ ᱠᱟᱜᱼᱟ, ᱚᱱᱟ ᱠᱚᱛᱮ ᱠᱟᱹᱴᱤᱡ ᱛᱟᱭᱱᱚᱢ ᱜᱮᱭᱟ, ᱵᱟᱠᱷᱟᱱ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱝᱠᱟ ᱜᱮ ᱱᱟᱦᱟᱜ ᱦᱮᱱᱟᱜᱼᱟ ᱦᱩᱲᱩ ᱠᱚᱫᱚ᱾ ᱵᱟᱹᱠᱤ ᱱᱚᱛᱮ ᱯᱮ ᱧᱮᱞᱮᱫ ᱛᱟᱵᱚᱱᱟ, ᱯᱩᱨᱟᱹ ᱦᱩᱲᱩ ᱠᱚᱫᱚ ᱦᱟᱹᱨᱭᱟᱹᱲ ᱮᱱᱟ᱾ ᱟᱨ ᱠᱤᱪᱷᱩ ᱫᱤᱱ ᱵᱟᱫᱽ ᱠᱷᱟᱱ ᱜᱮ ᱱᱟᱦᱟᱜ ᱯᱚᱠᱮᱜᱼᱟ ᱦᱩᱲᱩ ᱠᱚᱫᱚ᱾ ᱛᱚ ᱧᱮᱞ ᱫᱟᱲᱮᱭᱟᱜ ᱛᱟᱵᱚᱱ ᱠᱟᱱᱟ ᱯᱮ ᱱᱚᱜᱼᱚᱭ ᱞᱟᱝ᱾ ᱛᱚ ᱜᱟᱛᱮ ᱠᱚ, ᱛᱮᱦᱮᱧ ᱫᱚ ᱱᱟᱜ ᱚᱲᱟᱜ ᱨᱮᱜᱮ ᱢᱮᱱᱟᱧᱟ ᱤᱧ ᱫᱚ, ᱰᱟᱝᱨᱤ ᱧᱮᱞ ᱥᱟᱶ ᱥᱟᱶᱛᱮ ᱱᱟᱜ ᱵᱟᱹᱵᱩ ᱴᱟᱜ ᱦᱚᱸ ᱚᱲᱟᱜ ᱨᱮᱜᱮ ᱠᱚ ᱵᱟᱹᱜᱤ ᱠᱟᱫᱮᱭᱟ᱾ ᱛᱮᱦᱮᱧ ᱦᱚᱸ ᱟᱡ ᱜᱚᱜᱚ ᱫᱚ ᱦᱟᱸᱜ ᱮ ᱥᱮᱱ ᱠᱟᱱᱟ ᱦᱩᱲᱩ ᱦᱮᱲᱦᱮᱫ᱾ ᱛᱚ ᱫᱮᱞᱟ ᱵᱚᱱ, ᱩᱱᱤ ᱦᱚᱸ ᱚᱲᱟᱜ ᱨᱮ ᱛᱮᱦᱮᱧ ᱡᱟᱹᱯᱤᱫ ᱦᱚᱴᱚ ᱠᱟᱫᱮᱭᱟᱹᱧ, ᱟᱨ ᱦᱟᱸᱜ ᱤᱧ ᱱᱚᱛᱮᱧ ᱦᱮᱡ ᱞᱮᱱᱟ ᱰᱟᱝᱨᱤ ᱧᱮᱞ ᱥᱮᱫ᱾ ᱛᱚ ᱫᱮᱞᱟ ᱵᱚᱱ, ᱟᱨᱚ ᱚᱲᱟᱜ ᱥᱮᱱ ᱜᱮ ᱪᱟᱞᱟᱜ ᱦᱩᱭᱩᱜ ᱠᱟᱱᱟ᱾ ᱯᱟᱪᱮᱫ ᱵᱮᱨᱮᱫ ᱡᱟᱦᱟᱱ ᱠᱟᱱᱟ, ᱛᱚ ᱩᱱᱤ ᱜᱮ ᱱᱟᱜ ᱧᱮᱞ ᱦᱩᱭᱩᱜᱼᱟ᱾ ᱛᱚ ᱜᱟᱛᱮ ᱠᱚ, ᱰᱟᱝᱨᱤ ᱵᱚᱫᱚᱞ ᱠᱟᱛᱮ ᱵᱷᱟᱞᱤ ᱦᱩᱭᱱᱟ ᱥᱮ ᱵᱟᱝ ᱦᱩᱭᱱᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱚᱞᱦᱟ ᱠᱟᱛᱮ ᱰᱟᱝᱨᱤ ᱟᱹᱠᱷᱨᱤᱧ ᱞᱮᱠᱷᱟᱱ ᱵᱷᱟᱞᱤᱭᱟ ᱥᱮ ᱵᱟᱝ ᱟᱹᱠᱷᱨᱤᱧ ᱞᱮᱠᱷᱟᱱ ᱵᱷᱟᱞᱤᱭᱟ, ᱠᱚᱢᱮᱱᱴ ᱨᱮ ᱞᱟᱹᱭ ᱛᱟᱵᱚᱱ ᱯᱮ᱾ ᱛᱚ ᱫᱩᱠ ᱫᱚ ᱱᱮ ᱦᱚᱲ ᱦᱚᱸ ᱵᱩᱡᱩᱜ ᱠᱟᱱ ᱜᱮᱭᱟ, ᱢᱮᱱᱠᱷᱟᱱ ᱪᱤᱠᱟᱹᱭᱟ ᱯᱮ? ᱱᱮ ᱦᱚᱲ ᱫᱚ ᱟᱨ ᱩᱱᱟᱹᱜ ᱴᱟᱠᱟ ᱯᱚᱭᱥᱟ ᱵᱟᱝ ᱥᱮ ᱰᱟᱝᱨᱤ ᱫᱚᱦᱚ ᱠᱟᱛᱮ ᱦᱚᱸ ᱟᱨᱚ ᱡᱮ ᱮᱴᱟᱜ ᱯᱚᱭᱥᱟ ᱛᱮ ᱟᱨᱚ ᱮᱴᱟᱜ ᱰᱟᱝᱨᱟ ᱠᱤᱨᱤᱧ ᱦᱩᱭᱩᱜᱼᱟ ᱢᱮᱱᱛᱮ, ᱚᱱᱟ ᱠᱷᱟᱹᱛᱤᱨ ᱛᱮ ᱱᱟᱦᱟᱜ ᱩᱱᱠᱤᱱ ᱟᱹᱠᱷᱨᱤᱧ ᱠᱟᱛᱮ ᱜᱮ ᱱᱩᱠᱤᱱ ᱴᱟᱜ ᱠᱤᱨᱤᱧ ᱦᱩᱭᱱᱟ᱾ ᱟᱨ ᱱᱚᱣᱟ ᱩᱱᱠᱤᱱ ᱟᱹᱠᱷᱨᱤᱧ ᱠᱟᱛᱮ ᱱᱩᱠᱤᱱ ᱠᱤᱨᱤᱧ ᱦᱩᱭᱱᱟ, ᱛᱚ ᱱᱚᱣᱟ ᱱᱟᱯᱟᱭ ᱦᱩᱭᱱᱟ ᱥᱮ ᱵᱟᱹᱲᱤᱡ ᱦᱩᱭᱱᱟ, ᱠᱟᱹᱴᱤᱡ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚ ᱧᱮᱞᱮᱫ ᱠᱟᱱ ᱛᱟᱵᱚᱱᱟᱯᱮ, ᱵᱟᱹᱵᱩ ᱫᱚ ᱱᱟᱜ ᱱᱚᱰᱮ ᱡᱟᱹᱯᱤᱫ ᱜᱮ ᱛᱟᱵᱚᱱᱟ᱾ ᱛᱚ ᱟᱹᱣᱨᱤ ᱪᱮᱴᱷᱟᱜ ᱟᱭ, ᱡᱟᱹᱯᱤᱫ ᱠᱟᱛᱮ ᱩᱢ ᱡᱚᱵᱮ ᱵᱟᱲᱟ ᱠᱟᱛᱮ ᱜᱮ ᱟᱨ ᱱᱤᱛᱚᱜ ᱵᱟᱭ ᱪᱮᱴᱷᱟᱣ ᱠᱟᱱᱟ᱾ ᱦᱳᱭ ᱛᱚ ᱫᱮᱞᱟ ᱵᱚᱱ ᱦᱟᱸᱜ, ᱤᱧ ᱫᱚ ᱫᱚᱠᱟᱱ ᱥᱮᱫ ᱤᱧ ᱪᱟᱞᱟᱜ ᱠᱟᱱᱟ, ᱫᱚᱠᱟᱱ ᱥᱮᱫ ᱨᱮᱜᱮ ᱫᱩᱲᱩᱵ ᱠᱚ ᱦᱩᱭᱩᱜᱼᱟ᱾ ᱠᱟᱹᱢᱤ ᱵᱟᱹᱱᱩᱜᱼᱟ᱾ ᱟᱨ ᱠᱟᱹᱢᱤ ᱢᱮᱱᱟᱜ ᱨᱮᱦᱚᱸ ᱵᱟᱹᱧ ᱥᱮᱱ ᱫᱟᱲᱮᱭᱟᱜ ᱠᱟᱱ ᱛᱟᱵᱚᱱᱟ, ᱡᱮᱦᱮᱛᱩ ᱚᱲᱟᱜ ᱨᱮ ᱱᱟᱣᱟ ᱰᱟᱝᱨᱟ ᱢᱮᱱᱟᱜ ᱠᱤᱱᱟ ᱟᱨ ᱵᱟᱹᱵᱩ ᱴᱟᱜ ᱠᱚ ᱫᱚᱦᱚ ᱠᱟᱫᱮᱭᱟ ᱚᱱᱟᱛᱮ᱾ ᱛᱚ ᱫᱚᱠᱟᱱ ᱥᱮᱫ ᱨᱮᱜᱮ ᱫᱩᱲᱩᱵ ᱦᱩᱭᱩᱜ ᱠᱟᱱᱟ, ᱫᱮᱞᱟ ᱵᱚᱱ᱾ ᱛᱚ ᱧᱮᱞᱮᱫ ᱛᱟᱵᱚᱱᱟᱯᱮ ᱱᱟᱦᱟᱜ ᱱᱚᱣᱟ ᱥᱮᱫ ᱨᱮᱜᱮ ᱱᱩᱠᱩ ᱜᱤᱫᱽᱨᱟᱹ ᱠᱚ ᱜᱩᱴᱤ ᱠᱚᱠᱚ ᱮᱱᱮᱡ ᱠᱟᱱ ᱛᱟᱵᱚᱱᱟ᱾ ᱧᱮᱞᱮᱫ ᱛᱟᱵᱚᱱᱟᱯᱮ ᱤᱧᱟᱹᱜ ᱫᱚᱠᱟᱱ ᱥᱩᱨ ᱥᱮᱫ ᱨᱮᱜᱮ ᱱᱟᱦᱟᱜ᱾ ᱟᱨ ᱱᱚᱣᱟ ᱫᱚ ᱥᱠᱩᱞ ᱥᱩᱨ ᱨᱮ ᱠᱟᱱᱟ ᱥᱮ ᱟᱠᱷᱲᱟ ᱞᱮᱠᱟ ᱢᱮᱱᱟᱜ ᱛᱮ ᱟᱹᱰᱤ ᱜᱤᱫᱽᱨᱟᱹ ᱠᱚ ᱛᱟᱦᱮᱱ ᱜᱮᱭᱟ᱾ ᱛᱚ ᱜᱟᱛᱮ ᱠᱚ, ᱧᱮᱞᱮᱫ ᱛᱟᱵᱚᱱᱟᱯᱮ ᱟᱨᱚ ᱤᱧ ᱦᱮᱡ ᱛᱟᱵᱚᱱᱟ᱾ ᱤᱧᱟᱹᱜ ᱡᱟᱭᱜᱟ ᱨᱮ ᱥᱮ ᱫᱚᱠᱟᱱ ᱨᱮ᱾ ᱠᱟᱹᱢᱤ ᱠᱚ ᱪᱮᱫ ᱦᱚᱸ ᱵᱟᱝ ᱛᱟᱦᱮᱱᱟ, ᱥᱩᱫᱷᱩ ᱵᱤᱥᱮᱥ ᱠᱟᱛᱮ ᱱᱚᱰᱮ ᱜᱮ ᱦᱮᱡ ᱠᱟᱛᱮᱧ ᱡᱤᱨᱟᱹᱜ ᱛᱟᱦᱮᱱᱟ᱾ ᱟᱨ ᱱᱚᱰᱮ ᱫᱚ ᱩᱱᱟᱹᱜ ᱥᱮᱞ ᱦᱚᱸᱛᱚ ᱵᱟᱹᱱᱩᱜᱼᱟ, ᱤᱱᱟᱹᱜ ᱜᱮ ᱛᱷᱚᱲᱟ ᱛᱷᱚᱲᱤ ᱥᱮᱞ ᱢᱮᱱᱟᱜᱼᱟ, ᱛᱚ ᱚᱱᱟ ᱜᱮ ᱦᱮᱡ ᱠᱟᱛᱮ ᱫᱩᱲᱩᱵ ᱠᱚ ᱵᱟᱠᱷᱟᱡ ᱢᱤᱫ ᱵᱟᱨ ᱦᱚᱲ ᱠᱚ ᱦᱤᱡᱩᱜᱼᱟ᱾ ᱛᱚ ᱮᱨᱯᱚᱨ ᱫᱚ ᱱᱟᱜ ᱱᱚᱰᱮ ᱜᱮᱧ ᱰᱤᱭᱩᱴᱤ ᱛᱟᱵᱚᱱᱟ ᱱᱤᱛᱚᱜ ᱠᱤᱪᱷᱩ ᱜᱷᱟᱹᱲᱤᱡ ᱫᱚ ᱱᱟᱜ, ᱟᱨ ᱠᱤᱪᱷᱩ ᱜᱷᱟᱹᱲᱤᱡ ᱵᱟᱫ ᱠᱷᱟᱡ ᱜᱮ ᱱᱟᱜ ᱵᱟᱹᱵᱩ ᱟᱭᱳ ᱦᱤᱡᱩᱜᱼᱟ᱾